ᱟᱹᱞᱤᱧ ᱫᱚ ᱱᱚᱝᱠᱟ ᱛᱮᱜᱮᱞᱤᱧ ᱦᱤᱡᱩᱜᱼᱟ, ᱡᱮᱦᱮᱛᱩ ᱱᱚᱛᱮ ᱨᱮᱜᱮ ᱞᱮ ᱛᱟᱦᱮᱱᱟ ᱥᱮ, ᱱᱚᱜᱼᱚ ᱱᱟ ᱥᱚᱡᱷᱮ, ᱢᱟᱱᱮ ᱚᱱᱟ ᱜᱚᱞᱤ ᱛᱮ ᱪᱟᱞᱟᱣ ᱦᱩᱭᱩᱜᱼᱟ᱾ ᱛᱚ ᱚᱱᱟᱛᱮ ᱱᱚᱝᱠᱟ ᱛᱮᱜᱮᱞᱤᱧ᱾ ᱡᱚᱛᱚ ᱠᱚᱜᱮ ᱥᱟᱹᱜᱩᱱ ᱡᱚᱦᱟᱨ ᱟᱨ ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱱᱚᱜᱼᱚᱭ 8ᱴᱟ ᱵᱟᱡᱟᱜ ᱠᱟᱱᱟ, ᱧᱮᱞ ᱫᱟᱲᱮᱭᱟᱹᱧ ᱠᱟᱱ ᱜᱮᱭᱟ ᱯᱮ, ᱯᱩᱨᱟᱹ ᱥᱤᱛᱩᱝ ᱨᱤᱧ ᱫᱩᱲᱩᱵ ᱟᱠᱟᱱᱟ ᱡᱮᱨᱮᱲ ᱨᱮ᱾ ᱟᱹᱰᱤ ᱪᱮᱦᱨᱟ ᱵᱩᱡᱷᱟᱹᱜ ᱠᱟᱱᱟ ᱟᱨ ᱫᱚᱢᱮ ᱜᱮ ᱨᱮᱭᱟᱲᱮ ᱡᱳᱨ ᱠᱟᱜᱼᱟ᱾ ᱛᱚ ᱟᱯᱮ ᱥᱮᱫ ᱨᱮᱭᱟᱲᱮ ᱡᱳᱨ ᱠᱟᱜᱼᱟ ᱥᱮ ᱵᱟᱝ, ᱞᱟᱹᱭ ᱛᱟᱵᱚᱱ ᱯᱮ᱾ ᱟᱨ ᱵᱟᱹᱵᱩ ᱥᱠᱩᱞ ᱨᱤᱧ ᱫᱚᱦᱚ ᱦᱚᱴᱚ ᱠᱟᱫᱮᱭᱟ ᱥᱮᱛᱟᱜ ᱨᱮ, 7ᱴᱟ ᱠᱷᱚᱱᱟᱜ ᱠᱞᱟᱥ ᱛᱟᱠᱚ᱾ ᱚᱸᱰᱮ ᱠᱷᱚᱱᱟᱜ ᱦᱮᱡ ᱠᱟᱛᱮ ᱱᱚᱜᱼᱚᱭ ᱪᱟ ᱠᱚ ᱧᱩ ᱦᱩᱭᱱᱟ ᱟᱨ ᱱᱚᱜᱼᱚᱭ ᱫᱩᱲᱩᱵ ᱦᱩᱭ ᱠᱟᱱᱟ᱾ ᱟᱨ ᱱᱚᱜᱼᱚᱭ ᱫᱟᱜ ᱡᱚᱨᱚᱜ ᱠᱟᱱᱟ, ᱚᱸᱰᱮ ᱯᱮ ᱧᱮᱞᱮ ᱫᱟᱜ ᱤᱧ ᱟᱲᱟᱜ ᱞᱮᱫ ᱛᱟᱦᱮᱸᱜᱼᱟ᱾ ᱛᱚ ᱵᱟᱹᱴᱤ ᱠᱚᱦᱚᱸ ᱜᱟᱥᱟᱣ ᱦᱩᱭ ᱠᱟᱱᱟ᱾ ᱡᱷᱚᱛᱚ ᱤᱧᱟᱹᱜ ᱫᱚ ᱥᱮᱛᱟᱜ ᱥᱮᱛᱟᱜ ᱜᱮ ᱠᱟᱹᱢᱤ ᱠᱚ ᱠᱚᱢᱯᱞᱤᱴᱚᱜᱼᱟ᱾ ᱛᱚ ᱪᱤᱠᱟᱹᱭᱟᱢ ᱟᱫᱚ, ᱜᱤᱫᱽᱨᱟᱹ ᱠᱚ ᱥᱠᱩᱞ ᱨᱮᱠᱚ ᱯᱟᱲᱦᱟᱣ ᱞᱮᱱᱠᱷᱟᱱ ᱫᱚ ᱱᱚᱝᱠᱟ ᱥᱮᱛᱟᱜ ᱨᱮᱜᱮ ᱵᱮᱨᱮᱫ ᱦᱩᱭᱩᱜᱼᱟ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱦᱚᱲ ᱜᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱹᱰᱤ ᱪᱮᱦᱨᱟ ᱵᱩᱡᱷᱟᱹᱜ ᱠᱟᱱᱟ ᱱᱚᱣᱟ ᱥᱤᱛᱩᱝ ᱨᱮ᱾ ᱱᱚᱜᱼᱚᱭ ᱫᱟᱠᱟᱧ ᱪᱚᱸᱫᱟ ᱟᱠᱟᱜᱼᱟ᱾ ᱱᱚᱣᱟ ᱫᱷᱟᱨᱮ ᱫᱚ ᱱᱚᱜᱼᱚᱭ ᱫᱟᱹᱞ, ᱱᱚᱜᱼᱚᱭ ᱱᱚᱛᱮ ᱨᱮᱫᱚ ᱟᱹᱞᱩ ᱯᱳᱥᱛᱩ, ᱱᱚᱛᱮ ᱨᱮᱫᱚ ᱱᱚᱜᱼᱚᱭ ᱟᱹᱞᱩ ᱯᱳᱥᱛᱩᱧ ᱪᱚᱸᱫᱟ ᱟᱠᱟᱜᱼᱟ᱾ ᱫᱟᱠᱟ ᱟᱨ ᱫᱟᱹᱞ ᱫᱚ ᱤᱥᱤᱱ ᱦᱩᱭᱮᱱ ᱛᱤᱧᱟ᱾ ᱛᱚ ᱛᱮᱦᱮᱧ ᱫᱚ ᱱᱚᱣᱟ ᱜᱮ ᱥᱚᱢᱚᱭ᱾ ᱛᱚ ᱱᱚᱜᱼᱚᱭ ᱱᱤᱛᱚᱜ ᱵᱟᱹᱵᱩ ᱟᱹᱜᱩᱧ ᱪᱟᱞᱟᱜ ᱠᱟᱱᱟ᱾ ᱛᱮᱦᱮᱧ ᱫᱚ ᱮᱴᱟᱜ ᱥᱮᱫ ᱞᱮᱠᱟ ᱛᱮᱜᱮᱧ ᱦᱤᱡᱩᱜ ᱠᱟᱱᱟ, ᱱᱚᱝᱠᱟ ᱛᱮᱫᱚ ᱥᱩᱨᱩᱜᱼᱟ, ᱦᱟᱱᱠᱟ ᱛᱮᱫᱚ ᱥᱟᱺᱜᱤᱧᱚᱜᱼᱟ᱾ ᱟᱫᱚ ᱛᱮᱦᱮᱧ ᱫᱚᱧ ᱢᱚᱱᱮ ᱠᱮᱫᱟ ᱱᱚᱝᱠᱟ ᱛᱮᱜᱮᱧ ᱪᱟᱞᱟᱜᱼᱟ᱾ ᱱᱚᱜᱼᱚᱭ ᱛᱮᱦᱮᱧ ᱦᱚᱸᱧ ᱦᱮᱡ ᱟᱠᱟᱱᱟ ᱟᱞᱮ ᱢᱟᱹᱭ ᱛᱟᱹᱠᱤᱱ ᱴᱷᱮᱱ᱾ ᱛᱚ ᱩᱱᱠᱤᱱ ᱦᱚᱨᱚᱵᱚᱨᱚ ᱵᱟᱡᱟᱨ ᱠᱤᱱ ᱪᱟᱞᱟᱜ ᱞᱟᱹᱜᱤᱫᱼᱟ, ᱥᱟᱹᱛᱟᱹᱜ ᱠᱟᱱᱟ ᱠᱤᱱ᱾ ᱟᱨ ᱤᱧ ᱦᱚᱸ ᱚᱱᱛᱮ ᱛᱚᱨᱟ ᱜᱮ ᱵᱟᱹᱵᱩ ᱟᱹᱜᱩᱧ ᱪᱟᱞᱟᱜᱼᱟ᱾ ᱵᱩᱱᱩ ᱪᱮᱫᱠᱟ ᱯᱷᱳᱱᱮ ᱧᱮᱞ ᱫᱟ ᱢᱟᱥᱮ᱾ ᱦᱟᱱᱮ ᱵᱩᱱᱩ ᱠᱚᱭᱚᱜ ᱯᱮ, ᱪᱮᱫᱠᱟ ᱧᱮᱞ ᱫᱟᱭ᱾ ᱮ ᱵᱩᱱᱩ, ᱪᱮᱫ ᱮᱢ ᱧᱮᱞ ᱫᱟ? ᱦᱮᱸ ᱵᱩᱱᱩ, ᱪᱮᱫ ᱮᱢ ᱧᱮᱞ ᱫᱟ? ᱦᱮᱸ ᱵᱩᱱᱩ, ᱪᱮᱫ ᱮᱢ ᱧᱮᱞ ᱫᱟ? ᱠᱟᱴ᱾ ᱛᱚ ᱱᱩᱠᱤᱱ ᱵᱟᱡᱟᱨ ᱠᱤᱱ ᱪᱟᱞᱟᱜ ᱠᱟᱱᱟ ᱦᱚᱨᱚᱵᱚᱨᱚ ᱜᱮ᱾ ᱛᱚ ᱢᱤᱫ ᱥᱟᱶ ᱛᱮᱜᱮ ᱞᱮ ᱩᱰᱩᱝᱚᱜᱼᱟ, ᱤᱧ ᱦᱚᱸ ᱵᱟᱹᱵᱩ ᱟᱹᱜᱩᱧ ᱪᱟᱞᱟᱜᱼᱟ, ᱟᱹᱠᱤᱱ ᱦᱚᱸ ᱵᱟᱡᱟᱨ ᱛᱚᱨᱟᱭᱟᱠᱤᱱ᱾ ᱫᱚᱢᱮ ᱨᱮᱭᱟᱲ ᱠᱟᱱᱟ ᱟᱞᱮ ᱥᱮᱫ ᱫᱚ᱾ ᱤᱧ ᱫᱚ ᱵᱷᱳᱨ ᱨᱮᱜᱮ ᱵᱮᱨᱮᱫ ᱦᱩᱭᱩᱜ ᱠᱟᱱ ᱛᱤᱧᱟ, ᱥᱮᱛᱟᱜ ᱥᱮᱛᱟᱜ ᱜᱮ᱾ ᱦᱮᱸ, ᱩᱛᱩ ᱦᱚᱸ ᱵᱟᱝ ᱥᱟᱱᱟ ᱢᱮᱭᱟ᱾ ᱤᱧ ᱫᱚ ᱵᱟᱹᱧ ᱪᱚᱞᱚ ᱵᱩᱱᱩ, ᱪᱚᱞᱚ, ᱦᱚᱭᱞᱟᱹᱣ ᱠᱟᱱᱟ, ᱪᱚᱞᱚ, ᱚᱰᱚᱠ ᱵᱤᱱ, ᱪᱚ᱾ ᱦᱮᱢᱮ ᱫᱚ ᱵᱟᱝ, ᱪᱚᱞᱚ, ᱛᱟᱲᱟᱢ ᱢᱮ, ᱪᱚ᱾ ᱫᱮᱞᱟ᱾ ᱵᱩᱱᱩ ᱱᱩᱭ ᱛᱮᱭᱟᱨ ᱦᱚᱭᱞᱟᱹᱭᱱᱟᱭ᱾ ᱮ ᱵᱩᱱᱩ, ᱱᱚᱛᱮ ᱠᱚᱭᱚᱜ᱾ ᱦᱤᱡᱩᱜ ᱢᱮ, ᱫᱮᱞᱟ, ᱫᱮᱞᱟ᱾ ᱛᱟᱲᱟᱢ ᱢᱮ, ᱫᱮᱞᱟ᱾ ᱫᱮᱞᱟ, ᱛᱟᱲᱟᱢ ᱢᱮ᱾ ᱦᱤᱡᱩᱜ ᱢᱮ᱾ ᱪᱚᱞᱚ᱾ ᱪᱚᱞᱚ, ᱪᱚᱞᱚ, ᱡᱩᱛᱟᱹᱧ ᱦᱚᱨᱚᱜ ᱞᱮᱛᱤᱧ ᱜᱮ᱾ ᱱᱟᱹᱠᱤᱱ ᱵᱩᱱᱩ ᱛᱟᱹᱠᱤᱱ ᱵᱟᱡᱟᱨ ᱠᱤᱱ ᱪᱟᱞᱟᱜ ᱠᱟᱱᱟ᱾ ᱟᱨ ᱤᱧ ᱫᱚ ᱵᱟᱹᱵᱩ ᱟᱹᱜᱩ᱾ ᱮ ᱵᱩᱱᱩ, ᱟᱬᱜᱚᱱ ᱢᱮ, ᱠᱷᱟᱹᱞᱤ ᱦᱚᱵᱚᱨ ᱠᱚᱜᱼᱟᱭ ᱵᱩᱱᱩ ᱫᱚ᱾ ᱟᱬᱜᱚᱱ ᱢᱮ ᱵᱩᱱᱩ, ᱟᱬᱜᱚᱭ ᱢᱮᱥᱮ᱾ ᱢᱟ, ᱟᱬᱜᱚᱭ ᱢᱮ᱾ ᱟᱫᱚ ᱪᱮᱫ ᱡᱟ ᱤᱧ ᱫᱚᱧ ᱪᱤᱠᱟᱹᱭᱮᱫ ᱢᱮᱭᱟ? ᱮ ᱵᱩᱱᱩ, ᱤᱧ ᱫᱚᱧ ᱪᱤᱠᱟᱹᱭᱮᱫ ᱢᱮᱭᱟ? ᱤᱧ ᱧᱮᱞᱛᱮ ᱵᱟᱢ ᱟᱬᱜᱚᱱ ᱠᱷᱟᱱ ᱫᱚ ᱫᱤᱱᱮᱢ ᱧᱮᱞᱮᱧ ᱠᱟᱱᱟ᱾ ᱦᱟᱱᱮ ᱧᱮᱞ ᱢᱮ, ᱟᱢ ᱠᱷᱚᱱᱟᱜ ᱦᱚᱯᱚᱱ ᱦᱚᱯᱚᱱᱤᱡ ᱛᱟᱲᱟᱢ ᱟᱠᱟᱫᱼᱟᱭ᱾ ᱞᱟᱦᱟ ᱥᱮᱫ ᱠᱚᱭᱚᱜ ᱮᱢ ᱩᱱᱤ᱾ ᱪᱮᱠᱟᱭ ᱠᱷᱮᱞ ᱮᱫᱟ ᱩᱱᱤ ᱫᱚ? ᱠᱟᱱᱟ, ᱟᱹᱣᱨᱤ ᱠᱚ ᱪᱷᱩᱴᱤ ᱠᱚᱣᱟ, ᱠᱷᱮᱞᱟ ᱫᱷᱩᱞᱟ ᱦᱩᱭᱩᱜ ᱠᱟᱱ ᱛᱟᱠᱚᱣᱟ᱾ ᱟᱨ ᱦᱚᱯᱚᱱ ᱢᱟᱹᱭ ᱛᱟᱹᱠᱤᱱ ᱫᱚ ᱵᱟᱡᱟᱨ ᱥᱮᱫ ᱠᱤᱱ ᱪᱟᱞᱟᱣ ᱮᱱᱟ᱾ ᱤᱧ ᱫᱚ ᱱᱚᱣᱟ ᱫᱟᱨᱮ ᱵᱩᱴᱟᱹ ᱨᱤᱧ ᱛᱤᱸᱜᱩ ᱟᱠᱟᱱᱟ, ᱨᱟᱥᱛᱟ ᱫᱷᱟᱨᱮ ᱨᱮᱜᱮ᱾ ᱠᱷᱮᱞᱟ ᱫᱷᱩᱞᱟ ᱦᱩᱭᱩᱜ ᱠᱟᱱ ᱛᱟᱠᱚᱣᱟ, ᱥᱠᱩᱞ ᱥᱩᱨ ᱨᱮᱜᱮᱧ ᱛᱤᱸᱜᱩ ᱟᱠᱟᱱᱟ ᱢᱤᱫᱴᱮᱱ ᱫᱟᱨᱮ ᱵᱩᱴᱟᱹ ᱨᱮ᱾ ᱟᱨ ᱟᱹᱠᱤᱱ ᱫᱚᱠᱤᱱ ᱵᱟᱡᱟᱨ ᱟᱹᱜᱩᱭᱮᱫᱟ᱾ ᱛᱚ ᱜᱟᱛᱮ ᱠᱚ, ᱱᱚᱜᱼᱚᱭ ᱛᱩᱯᱩ ᱡᱚᱢ ᱡᱷᱚᱛᱚ ᱦᱩᱭᱮᱱ ᱛᱤᱧᱟ ᱟᱨ ᱱᱤᱛᱚᱜ 1ᱴᱟ ᱵᱟᱡᱟᱜ ᱠᱟᱱᱟ᱾ ᱛᱚ ᱫᱚᱢᱮ ᱨᱟᱵᱟᱝ ᱮ ᱡᱳᱨ ᱠᱟᱜᱼᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱪᱮᱠᱟᱧ ᱩᱭᱩ ᱠᱟᱱᱟ, ᱢᱟᱱᱮ ᱛᱩᱯᱩ ᱥᱟᱯᱷᱟ ᱠᱟᱛᱮ ᱦᱚᱸ ᱢᱟᱱᱮ ᱮᱛᱚ ᱨᱟᱵᱟᱝ ᱵᱩᱡᱷᱟᱹᱜ ᱠᱟᱱᱟ ᱥᱮ, ᱛᱚ ᱠᱷᱩᱵ ᱜᱮ ᱨᱟᱵᱟᱝ ᱮ ᱡᱳᱨ ᱠᱟᱜᱼᱟ᱾ ᱡᱚᱛᱚ ᱠᱤᱪᱷᱩ ᱟᱯᱮ ᱴᱷᱮᱱᱤᱧ ᱥᱮᱭᱟᱨᱟ᱾ ᱛᱚ ᱢᱚᱱᱮᱭᱮᱫᱟᱹᱧ ᱛᱮᱦᱮᱧ ᱱᱚᱣᱟ ᱦᱚᱸᱧ ᱥᱮᱭᱟᱨᱟ᱾ ᱛᱚ ᱤᱧᱟᱹᱜ ᱯᱟᱨᱥᱮᱞ ᱯᱷᱞᱤᱯᱠᱟᱨᱴ ᱠᱷᱚᱱᱟᱜ ᱱᱚᱜᱼᱚᱭ ᱪᱮᱫ ᱦᱮᱡ ᱟᱠᱟᱱ ᱛᱤᱧᱟ, ᱛᱚᱧ ᱚᱰᱟᱨ ᱞᱮᱫ ᱛᱟᱦᱮᱸᱜᱼᱟ᱾ ᱴᱷᱤᱠ ᱜᱮᱭᱟ, ᱪᱚᱞᱚ ᱟᱱᱵᱚᱠᱥᱤᱝ ᱞᱮᱜᱮ ᱵᱚᱱ᱾ ᱢᱤᱫᱴᱮᱱ ᱰᱨᱮᱥ ᱤᱧ ᱚᱰᱟᱨ ᱞᱮᱫ ᱛᱟᱦᱮᱸᱜᱼᱟ᱾ ᱦᱟᱱᱛᱮ ᱛᱮ ᱵᱮᱞᱴ᱾ ᱛᱚ ᱱᱚᱣᱟ ᱥᱟᱞᱟᱜ ᱛᱮ ᱵᱮᱞᱴ ᱛᱟᱦᱮᱸ ᱠᱟᱱᱟ᱾ ᱛᱚ ᱱᱚᱜᱼᱚᱭ ᱱᱚᱜᱼᱚᱭ ᱱᱚᱣᱟ ᱰᱨᱮᱥ ᱪᱮᱫᱠᱟ ᱧᱮᱞᱚᱜ ᱠᱟᱱᱟ, ᱠᱚᱢᱮᱱᱴ ᱛᱮ ᱞᱟᱹᱭ ᱯᱮ᱾ ᱱᱚᱜᱼᱚᱭ ᱵᱮᱞᱴ ᱠᱚ ᱮᱢ ᱠᱟᱜᱼᱟ ᱱᱚᱣᱟ ᱥᱟᱞᱟᱜ ᱛᱮᱜᱮ᱾ ᱢᱚᱱᱮ ᱠᱤᱫᱟᱹᱧ ᱱᱤᱭᱟᱹ ᱦᱚᱸᱧ ᱥᱮᱭᱟᱨᱟ᱾ ᱛᱚ ᱮᱢᱱᱤ ᱛᱮᱜᱮ ᱰᱮᱭᱞᱤ ᱤᱧᱟᱹᱜ ᱢᱟᱱᱮ ᱠᱟᱡᱽ ᱠᱟᱢ ᱠᱷᱚᱱᱟᱜ ᱡᱚᱛᱚ ᱜᱮ ᱟᱯᱮ ᱴᱷᱮᱱᱤᱧ ᱥᱮᱭᱟᱨᱟ, ᱛᱚ ᱱᱚᱣᱟ ᱫᱚ ᱪᱮᱫᱟᱜ ᱵᱟᱹᱧ ᱥᱮᱭᱟᱨᱟ? ᱛᱚ ᱱᱚᱣᱟ ᱦᱚᱸᱧ ᱥᱮᱭᱟᱨ ᱠᱮᱫᱟ ᱟᱯᱮ ᱴᱷᱮᱱ᱾ ᱛᱚ ᱪᱮᱫ ᱞᱮᱠᱟ ᱧᱮᱞᱚᱜ ᱠᱟᱱᱟ ᱚᱵᱚᱥᱥᱳᱭ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱛᱚᱵᱮ ᱱᱚᱣᱟ ᱠᱚ ᱥᱟᱢᱴᱟᱣ ᱞᱮᱜᱤᱧ᱾ ᱛᱚ ᱧᱟᱯᱟᱢ ᱟᱵᱚᱱ ᱯᱚᱨᱮᱛᱮ᱾ ᱵᱟᱹᱵᱩ ᱯᱟᱲᱦᱟᱜ ᱮ ᱪᱟᱞᱟᱣ ᱟᱠᱟᱱᱟ, ᱵᱟᱲᱟᱭ ᱜᱮᱭᱟ ᱯᱮ, ᱩᱱᱤ ᱥᱠᱩᱞ ᱠᱷᱚᱱᱟᱜ ᱦᱮᱡ ᱠᱟᱛᱮ ᱛᱳᱯᱳ ᱡᱚᱢ ᱠᱟᱛᱮ ᱩᱱᱤ ᱯᱟᱲᱦᱟᱜ ᱮ ᱪᱟᱞᱟᱜᱼᱟ, ᱪᱮᱫᱟᱜ ᱥᱮ ᱛᱟᱨᱟᱥᱤᱧ ᱵᱮᱲᱟ ᱫᱚ ᱮᱴᱟᱜ ᱵᱮᱪ ᱮ ᱯᱟᱲᱦᱟᱣ ᱠᱚᱣᱟ᱾ ᱛᱚ ᱟᱠᱚᱭᱤᱡ ᱢᱮᱰᱟᱢ ᱜᱮ ᱯᱟᱲᱦᱟᱣ ᱠᱚᱣᱟᱭ, ᱥᱠᱩᱞ ᱨᱤᱱᱤᱡ ᱢᱮᱰᱟᱢ ᱜᱮ ᱯᱟᱲᱦᱟᱣ ᱠᱚᱣᱟᱭ᱾ ᱛᱚ ᱚᱱᱟ ᱠᱷᱟᱹᱛᱤᱨ ᱱᱤᱛᱚᱜ ᱩᱱᱤᱭᱟᱜ ᱴᱟᱭᱤᱢ ᱛᱟᱭ, ᱱᱤᱛᱚᱜ ᱪᱟᱞᱟᱣ ᱟᱠᱟᱱᱟᱭ᱾ ᱛᱚ ᱩᱱᱤ ᱛᱳᱯᱳ ᱡᱚᱢ ᱨᱮᱰᱤ ᱠᱟᱛᱮ ᱤᱧ ᱠᱩᱞ ᱟᱠᱟᱫᱮᱭᱟ᱾ ᱴᱷᱤᱠ ᱜᱮᱭᱟ, ᱛᱚᱵᱮ ᱧᱟᱯᱟᱢ ᱟᱵᱚᱱ ᱯᱚᱨᱮᱛᱮ᱾ ᱛᱟᱨᱟᱥᱤᱧ ᱱᱤᱛᱚᱜ 4:30 ᱵᱟᱡᱟᱜ ᱠᱟᱱᱟ᱾ ᱛᱚ ᱠᱟᱹᱴᱤᱡ ᱵᱟᱹᱵᱩ ᱛᱟᱹᱞᱤᱧ ᱢᱟᱴᱷ ᱥᱮᱫ ᱞᱤᱧ ᱪᱟᱞᱟᱜ ᱠᱟᱱᱟ᱾ ᱟᱹᱰᱤ ᱫᱤᱱ ᱵᱟᱝ ᱪᱟᱞᱟᱣ ᱦᱩᱭ ᱠᱟᱱᱟ, ᱱᱚᱝᱠᱟ ᱥᱚᱢᱚᱭ ᱠᱚᱦᱚᱸ ᱵᱟᱝ ᱧᱟᱢᱚᱜᱼᱟ᱾ ᱟᱨ ᱛᱚ ᱚᱠᱟ ᱥᱚᱢᱚᱭ ᱠᱚᱨᱮ ᱪᱚ ᱵᱟᱹᱵᱩ ᱦᱚᱸ ᱡᱟᱹᱯᱤᱫ ᱜᱮᱭᱟᱭ ᱛᱟᱨᱟᱥᱤᱧ ᱵᱮᱲᱟ᱾ ᱛᱚ ᱩᱱᱤ ᱡᱩᱫᱤ 3ᱴᱟ ᱠᱷᱚᱱᱟᱜ ᱡᱟᱹᱯᱤᱫᱟᱭ, ᱛᱚ 5ᱴᱟ ᱚᱱᱠᱟ ᱵᱮᱨᱮᱫᱟᱭ᱾ ᱟᱫᱚ ᱤᱧ ᱦᱚᱸ ᱵᱟᱹᱧ ᱪᱟᱞᱟᱜᱼᱟ ᱮᱠᱞᱟ᱾ ᱟᱨ ᱛᱮᱦᱮᱧ ᱫᱚ ᱥᱚᱢᱚᱭ ᱦᱚᱸ ᱧᱟᱢ ᱦᱩᱭ ᱠᱟᱱᱟ, ᱟᱫᱚ ᱢᱚᱱᱮ ᱦᱩᱭᱩᱜ ᱠᱟᱱᱟ ᱠᱟᱹᱴᱤᱡ ᱫᱟᱬᱟ ᱯᱷᱟᱨᱪᱟ ᱟᱹᱜᱩ ᱦᱩᱭᱩᱜᱼᱟ᱾ ᱛᱚ ᱦᱚᱲᱢᱚ ᱠᱚᱦᱚᱸ ᱵᱷᱟᱜᱮ ᱵᱩᱡᱷᱟᱹᱜᱼᱟ, ᱨᱟᱣᱟᱞ ᱥᱟᱺᱦᱤᱡ᱾ ᱥᱟᱨᱟᱫᱤᱱ ᱮᱢᱱᱤ ᱛᱮᱜᱮ ᱫᱩᱲᱩᱵ ᱠᱚᱜ ᱦᱩᱭᱩᱜᱼᱟ᱾ ᱵᱮᱴᱩ, ᱫᱮᱞᱟ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱱᱚᱜᱼᱚᱭ ᱛᱟᱲᱟᱢ ᱠᱟᱜ ᱞᱤᱧ, ᱟᱨ ᱟᱹᱞᱤᱧ ᱫᱚ ᱱᱚᱝᱠᱟ ᱛᱮᱜᱮᱞᱤᱧ ᱦᱤᱡᱩᱜᱼᱟ, ᱡᱮᱦᱮᱛᱩ ᱱᱚᱛᱮ ᱨᱮᱜᱮᱞᱮ ᱛᱟᱦᱮᱱᱟ ᱥᱮ, ᱱᱚᱜᱼᱚ ᱱᱟ ᱥᱚᱡᱷᱮ, ᱢᱟᱱᱮ ᱚᱱᱟ ᱜᱚᱞᱤ ᱛᱮ ᱪᱟᱞᱟᱣ ᱦᱩᱭᱩᱜᱼᱟ᱾ ᱛᱚ ᱚᱱᱟᱛᱮ ᱵᱷᱤᱰᱤᱭᱳᱧ ᱵᱮᱱᱟᱣᱟ᱾ ᱟᱸᱡᱚᱢ ᱜᱮᱭᱟ ᱯᱮ ᱦᱚᱨᱚᱱ ᱠᱚ ᱜᱟᱹᱰᱤ ᱨᱮᱱᱟᱜ, ᱥᱟᱢᱱᱮ ᱜᱮᱭᱟ ᱛᱚ ᱥᱴᱮᱥᱚᱱ᱾ ᱚᱱᱟ ᱢᱟᱞᱜᱟᱹᱰᱤ ᱠᱚᱠᱚ ᱛᱤᱸᱜᱩ ᱟᱠᱟᱫᱼᱟ, ᱪᱮᱫ ᱜᱟᱹᱰᱤ ᱠᱚᱠᱚ ᱛᱤᱸᱜᱩ, ᱛᱮᱦᱮᱧ ᱫᱚ ᱟᱢᱫᱟ ᱜᱟᱹᱰᱤ ᱠᱚ ᱛᱤᱸᱜᱩ ᱟᱠᱟᱫ ᱫᱚ ᱵᱮᱴᱟ᱾ ᱦᱟᱱᱮ ᱢᱟᱹᱡᱷᱤ᱾ ᱮ ᱢᱟ, ᱱᱚᱣᱟ ᱫᱚ ᱪᱮᱫ ᱜᱟᱹᱰᱤ ᱠᱟᱱᱟ ᱥᱳᱱᱟ? ᱱᱚᱰᱮ ᱦᱚᱸ ᱱᱩᱠᱩ ᱛᱤᱱᱟᱹᱜ ᱱᱚᱰᱮ ᱵᱩᱪᱠᱟᱹ ᱠᱚ ᱵᱟᱥᱟ ᱟᱠᱟᱱᱟ᱾ ᱡᱤᱞ ᱠᱟᱱᱟ᱾ ᱚᱱᱟ ᱦᱚᱸ ᱮᱠᱥᱯᱨᱮᱥ᱾ ᱦᱮᱸ, ᱦᱟᱱᱟ ᱫᱷᱟᱨᱮ ᱨᱮᱦᱚᱸ ᱛᱤᱸᱜᱩ ᱟᱠᱟᱱᱟ ᱢᱤᱫᱴᱮᱱ ᱢᱟᱞᱜᱟᱹᱰᱤ, ᱱᱚᱜᱼᱚᱭ ᱱᱚᱣᱟ ᱫᱷᱟᱨᱮ ᱨᱮᱦᱚᱸ᱾ ᱚᱱᱟ ᱛᱤᱸᱜᱩ ᱟᱠᱟᱱ ᱜᱮᱭᱟ ᱚᱱᱟᱴᱟᱜ ᱫᱚ, ᱫᱮᱞᱟ᱾ ᱛᱚ ᱱᱚᱜᱼᱚᱭ ᱵᱟᱹᱵᱩᱧ ᱟᱹᱜᱩ ᱠᱟᱫᱮᱭᱟ, ᱱᱚᱣᱟ ᱠᱚᱨᱮᱧ ᱫᱟᱬᱟ ᱵᱟᱲᱟ ᱦᱚᱪᱚ ᱠᱟᱱᱟ᱾ ᱚᱲᱟᱜ ᱨᱮᱦᱚᱸ ᱪᱮᱫ ᱮᱢ ᱪᱤᱠᱟᱹᱭᱟ, ᱛᱟᱨᱟᱥᱤᱧ ᱵᱮᱲᱟ ᱱᱚᱝᱠᱟᱢ ᱩᱰᱩᱠᱚᱜ ᱠᱷᱟᱱ ᱵᱷᱟᱜᱮ ᱵᱩᱡᱷᱟᱹᱜᱼᱟ᱾ ᱛᱚ ᱚᱲᱟᱜ ᱨᱮᱞᱮ ᱛᱟᱦᱮᱸ ᱞᱮᱱᱠᱷᱟᱱ ᱫᱚ ᱡᱟᱦᱟᱱᱟᱜ ᱠᱟᱹᱢᱤ ᱠᱚ, ᱦᱳᱲᱳ ᱠᱚ ᱵᱤᱞᱤᱜ ᱠᱟᱱᱟ, ᱛᱚ ᱜᱚᱲᱚ ᱦᱩᱭ ᱠᱚᱜᱼᱟ᱾ ᱦᱳᱲᱳ ᱤᱨ ᱱᱤᱡᱮ ᱵᱟᱢ ᱪᱟᱞᱟᱜ ᱨᱮᱦᱚᱸ, ᱛᱚ ᱚᱲᱟᱜ ᱨᱮᱱᱟᱜ ᱥᱟᱢᱴᱟ ᱥᱟᱢᱴᱤ ᱡᱟᱦᱟᱱᱟᱜ ᱠᱚᱜᱮ᱾ ᱱᱚᱰᱮ ᱫᱚ ᱪᱮᱫ ᱟᱫᱚ ᱜᱤᱫᱽᱨᱟᱹ ᱠᱚᱣᱟᱜ ᱯᱚᱨᱤᱠᱠᱷᱟ ᱥᱮᱴᱮᱨᱚᱜ ᱠᱟᱱ ᱛᱟᱠᱚᱣᱟ, ᱜᱤᱫᱽᱨᱟᱹ ᱠᱚᱣᱟᱜ ᱯᱚᱨᱤᱠᱠᱷᱟ ᱥᱮᱴᱮᱨᱚᱜ ᱠᱟᱱᱟ᱾ ᱱᱤᱛᱚᱜ ᱫᱚ ᱚᱲᱟᱜ ᱦᱚᱸ ᱵᱟᱞᱮ ᱥᱮᱱ ᱫᱟᱲᱮᱭᱟᱜᱼᱟ ᱟᱫᱚ᱾ ᱯᱚᱨᱤᱠᱠᱷᱟ 9 ᱰᱤᱥᱮᱢᱵᱚᱨ ᱠᱷᱚᱱᱟᱜ ᱜᱮ ᱯᱚᱨᱤᱠᱠᱷᱟ ᱛᱟᱠᱚ᱾